ᱫᱚ ᱛᱟᱵᱚ ᱵᱟᱹᱵᱩ ᱟᱡ ᱵᱟᱵᱟ ᱥᱟᱶ ᱱᱟᱥᱮᱱᱟᱜ ᱯᱨᱟᱝᱠ ᱵᱷᱤᱰᱤᱭᱳ ᱵᱚ ᱵᱮᱱᱟᱣ ᱧᱚᱜᱟ᱾ ᱛᱚ ᱱᱚᱣᱟ ᱯᱨᱟᱝᱠ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ, ᱪᱮᱫ ᱤᱧ ᱯᱨᱟᱝᱠ ᱮ ᱠᱟᱱᱟ ᱱᱟᱜ᱾ ᱤᱫᱤ ᱦᱚᱴᱚ ᱠᱟᱹᱠᱤᱱ ᱠᱟᱱᱟ ᱡᱚᱴᱟᱣ ᱟᱛᱮᱫ, ᱛᱮᱦᱮᱧ ᱫᱚᱠᱤᱱ ᱪᱟᱞᱟᱜ ᱠᱟᱱᱟ᱾ ᱱᱚᱛᱮ ᱠᱚᱭᱚᱜ ᱢᱮ ᱴᱷᱮᱱ᱾ ᱪᱚᱞᱚ, ᱪᱚᱞᱚ, ᱪᱚᱞᱚ᱾ पानी नहीं है। ᱦᱟᱭ ᱵᱤᱱ, ᱦᱟᱭ᱾ ᱡᱚᱦᱟᱨ ᱜᱮ᱾ ᱦᱟᱭ, ᱡᱚᱦᱟᱨ ᱜᱮ᱾ ᱥᱠᱩᱞ ᱞᱤᱧ ᱪᱟᱞᱟᱜ ᱠᱟᱱᱟ᱾ ᱥᱠᱩᱞ ᱪᱟᱞᱟᱜ ᱠᱟᱱᱟᱞᱤᱧ᱾ ᱥᱠᱩᱞ ᱪᱟᱞᱟᱜ ᱠᱟᱱᱟᱞᱤᱧ᱾ ᱜᱮ ᱛᱟᱵᱚᱱ ᱱᱩᱠᱤᱱ ᱵᱚ ᱥᱮᱴᱮᱨ ᱚᱴᱚ ᱧᱚᱜ ᱠᱟᱹᱠᱤᱱᱟ᱾ ᱢᱟᱢᱟ᱾ ᱦᱚᱸ, ᱫᱮᱞᱟ᱾ ᱥᱠᱩᱞ ᱫᱚ ᱛᱟᱵᱚᱱ ᱦᱟᱸᱜ ᱱᱚᱜᱼᱚᱭ ᱱᱚᱰᱮ᱾ ᱥᱠᱩᱞ ᱫᱚ ᱱᱟᱦᱟᱜ ᱞᱮ ᱥᱮᱴᱮᱨ ᱦᱩᱭᱱᱟ, ᱥᱚᱨᱚᱥᱚᱛᱤ ᱥᱤᱥᱩ ᱵᱤᱫᱽᱭᱟ ᱢᱚᱱᱫᱤᱨ, ᱨᱟᱭᱨᱚᱝᱯᱩᱨ, ᱚᱱᱟᱰᱚᱵᱟ᱾ ᱟᱨ ᱤᱫᱤ ᱦᱚᱴᱚ ᱟᱠᱟᱫ ᱠᱤᱱᱟᱹᱧ ᱛᱟᱵᱚ, ᱟᱨ ᱱᱤᱛᱚᱜ ᱫᱚ ᱨᱩᱣᱟᱹᱲ ᱦᱩᱭᱩᱜ ᱠᱟᱱᱟ ᱟᱵᱚᱣᱟᱜ ᱵᱟᱥᱟ ᱰᱮᱨᱟ ᱛᱮ᱾ ᱱᱤᱛᱚᱜ ᱫᱚ ᱵᱟᱫ ᱵᱟᱹᱠᱤ ᱠᱟᱹᱢᱤ ᱠᱚ ᱧᱮᱞ ᱦᱩᱭᱩᱜᱼᱟ, ᱤᱥᱤᱱ ᱵᱟᱥᱟᱝ ᱠᱚ, ᱡᱚᱜ ᱠᱚ, ᱪᱮᱫ ᱦᱚᱸ ᱵᱟᱝ ᱠᱚᱨᱟᱣ ᱦᱩᱭ ᱟᱠᱟᱱᱟ᱾ ᱟᱨ ᱱᱚᱜᱼᱚᱭ ᱱᱚᱰᱮ ᱫᱚ ᱦᱚᱞᱟ ᱟᱹᱭᱩᱵ ᱵᱮᱲᱟ ᱜᱮ ᱨᱚᱦᱚᱭ ᱦᱩᱭ ᱟᱠᱟᱱᱟ ᱫᱚᱲᱦᱟ ᱛᱮ ᱮᱴᱟᱜᱟᱜ ᱵᱮᱸᱜᱟᱲ᱾ ᱚᱱᱠᱟ᱾ ᱟᱫᱚ ᱥᱤᱛᱩᱝ ᱫᱤᱱ ᱵᱮᱲᱟ ᱯᱩᱨᱟᱹ ᱱᱟᱦᱟᱜ ᱮ ᱥᱤᱛᱩᱝᱟ, ᱡᱟᱨᱟᱞ ᱡᱟᱨᱟᱞ ᱩᱱ ᱡᱚᱦᱚᱜ ᱜᱮ ᱱᱟᱦᱟᱜ ᱜᱚᱥᱚ ᱧᱚᱜᱚᱜᱼᱟ᱾ ᱚᱱᱠᱟ᱾ ᱥᱩᱨ ᱥᱩᱨ ᱟᱠᱟᱱᱟ ᱪᱮ ᱥᱟᱺᱜᱤᱧ ᱥᱟᱺᱜᱤᱧ ᱟᱠᱟᱱᱟ? ᱴᱷᱤᱠ ᱜᱮᱭᱟ, ᱴᱷᱤᱠ ᱜᱮᱭᱟ᱾ ᱟᱨ ᱱᱟᱦᱟᱜ ᱵᱮᱸᱜᱟᱲ ᱫᱚ ᱱᱤᱱᱟᱹᱜ ᱜᱮᱵᱚ ᱨᱚᱦᱚᱭᱟ, ᱟᱨ ᱱᱟᱦᱟᱜ ᱮᱴᱟᱜᱟᱜ ᱠᱚ ᱨᱚᱦᱚᱭ ᱦᱩᱭᱩᱜᱼᱟ᱾ ᱱᱚᱜᱼᱚᱭ ᱱᱟᱦᱟᱜ ᱩᱡᱟᱹᱲ ᱟᱛᱮᱱ᱾ ᱟᱨ ᱢᱮᱫ ᱠᱚ ᱛᱟᱵᱚ ᱢᱟᱨᱟᱝ ᱢᱟᱨᱟᱝ ᱧᱮᱞᱚᱜ ᱠᱟᱱᱟ᱾ ᱚᱸᱰᱮᱢ ᱪᱩᱞᱦᱟᱹᱭᱟ? ᱵᱟᱭ ᱧᱩᱨᱩᱜᱼᱟ, ᱵᱟᱭ ᱧᱩᱨᱩᱜᱼᱟ᱾ ᱨᱚᱦᱚᱲ ᱟᱛᱮᱫ ᱧᱩᱨᱩᱜᱼᱟ, ᱱᱚᱰᱮ ᱟᱛᱮᱫ ᱵᱚᱝ᱾ ᱟᱵᱚ ᱫᱚ ᱚᱲᱟᱜ ᱨᱮᱦᱚᱸ ᱵᱚ ᱡᱩᱞ ᱨᱮᱦᱚᱸ ᱴᱷᱤᱠ ᱜᱮᱭᱟ ᱦᱩᱱᱟᱹᱝ, ᱪᱮᱫᱟᱜ ᱪᱮ ᱩᱱᱠᱩ ᱵᱷᱩᱠᱩ ᱠᱚᱠᱚ ᱤᱭᱟᱹᱜᱼᱟ᱾ ᱦᱮᱸ ᱪᱮ ᱵᱟᱝ? ᱤᱧ ᱪᱩᱞᱦᱟᱹ ᱟᱹᱣᱨᱤ ᱠᱚ ᱵᱮᱱᱟᱣᱤᱧ ᱦᱟᱯᱮ᱾ ᱪᱩᱞᱦᱟᱹ ᱞᱤᱧ ᱚᱸᱰᱮ ᱜᱮ ᱤᱭᱟᱹ ᱦᱟᱛᱟᱲ ᱢᱮᱥᱮ᱾ ᱪᱩᱞᱦᱟᱹ ᱟᱹᱜᱩ ᱠᱟᱛᱮᱫ ᱫᱚ ᱡᱟᱦᱟᱸ ᱨᱮᱜᱮ ᱫᱚᱲᱚᱢ ᱜᱟᱱᱚᱜᱼᱟ᱾ ᱦᱮᱸ? ᱫᱚ ᱫᱚᱢᱮ ᱜᱮᱫᱚᱜᱼᱟ᱾ ᱱᱚᱰᱮ ᱮᱨ ᱟᱠᱟᱫ ᱥᱮ ᱵᱟᱝ? ᱟᱹᱣᱨᱤ ᱮᱨᱟᱭ ᱪᱮ? ᱟᱢ ᱜᱮᱢ ᱰᱟᱵᱟ ᱟᱠᱟᱫ ᱚᱱᱟ ᱠᱚᱨᱮ ᱪᱮᱫ? ᱚᱱᱟ ᱫᱚ ᱜᱳᱞᱟᱯ ᱵᱟᱦᱟ ᱞᱤᱧ ᱨᱚᱦᱚᱭᱟ᱾ ᱤᱛᱟᱹ ᱟᱹᱜᱩ ᱛᱟᱨᱟ ᱟᱠᱟᱫ ᱞᱤᱧ᱾ ᱟᱫᱚ ᱠᱚ ᱞᱟᱹᱭ ᱟᱠᱟᱫ ᱞᱤᱧᱟ, ᱵᱟᱹᱞᱤ ᱨᱮ, ᱜᱤᱞᱟᱹᱥ ᱨᱮ, ᱯᱞᱟᱥᱴᱤᱠ ᱜᱤᱞᱟᱹᱥ ᱨᱮ ᱱᱟᱦᱟᱜ ᱤᱭᱟᱹ ᱠᱟᱜ ᱵᱤᱱ᱾ ᱚᱱᱟ ᱫᱚ ᱦᱟᱸᱰᱮ ᱜᱮᱞᱤᱧ ᱵᱟᱹᱜᱤᱭᱟᱫᱟ, ᱵᱟᱹᱞᱤᱧ ᱟᱹᱜᱩ ᱞᱮᱫᱟ ᱫᱟᱨᱮ᱾ ᱡᱚᱜ ᱦᱚᱸ ᱛᱟᱵᱚ ᱵᱟᱹᱧ ᱡᱚᱜ ᱵᱟᱲᱟ ᱟᱠᱟᱫᱼᱟ, ᱚᱲᱟᱜ ᱫᱩᱣᱟᱹᱨ ᱦᱚᱸ ᱵᱟᱝᱟ, ᱪᱮ ᱱᱚᱣᱟ ᱟᱵᱚᱣᱟᱜ ᱪᱷᱟᱴᱠᱟ ᱦᱚᱸ ᱵᱟᱝ᱾ ᱵᱟᱥᱟᱞ᱾ ᱟᱨ ᱦᱚᱞᱟ ᱡᱟᱹᱯᱩᱫ ᱡᱟᱹᱯᱩᱫ ᱵᱩᱡᱷᱟᱹᱜ ᱠᱟᱱ ᱛᱟᱦᱮᱱᱟ, ᱚᱱᱟᱛᱮ ᱱᱟᱦᱟᱜ ᱥᱟᱦᱟᱱ ᱠᱚᱧ ᱠᱷᱟᱹᱲ ᱞᱮᱫᱼᱟ, ᱛᱟᱵᱚ ᱡᱟᱹᱯᱩᱫ ᱠᱚ ᱵᱟᱭ ᱦᱮᱡ ᱞᱮᱱᱟ᱾ ᱟᱨ ᱚᱲᱟᱜ ᱠᱷᱚᱱ ᱵᱟᱵᱟᱭ ᱵᱷᱮᱡᱟ ᱟᱠᱟᱫᱼᱟ ᱱᱚᱜᱼᱚᱭ ᱵᱤᱞᱤ ᱵᱤᱞᱤ ᱛᱤᱨᱤᱞ ᱵᱤᱞᱤ᱾ ᱡᱚᱢ ᱟᱞᱮ ᱱᱟᱦᱟᱜ ᱱᱤᱛᱚᱜ ᱨᱮᱫᱚ ᱵᱟᱝ, ᱫᱷᱤᱱᱟᱹᱝ ᱫᱷᱤᱱᱟᱹᱝ᱾ ᱟᱨ ᱵᱟᱹᱵᱩ ᱞᱟᱹᱜᱤᱫ ᱱᱚᱰᱮ ᱢᱮᱱᱟᱜᱼᱟ ᱵᱤᱥᱠᱩᱴ ᱠᱚ᱾ ᱥᱟᱨᱜᱟ ᱛᱟᱵᱚ ᱩᱱᱟᱹᱜ ᱠᱚ ᱟᱸᱴ ᱠᱟᱱᱟ, ᱱᱚᱜᱼᱚᱭ ᱱᱚᱰᱮ ᱱᱚᱣᱟ ᱯᱟᱨᱫᱟᱧ ᱞᱟᱜᱟᱣ ᱞᱮᱫᱼᱟ, ᱱᱚᱜᱼᱚᱭ ᱱᱚᱰᱮ ᱫᱚ ᱯᱩᱨᱟᱹ ᱠᱚ ᱜᱮᱨ ᱠᱟᱜᱼᱟ, ᱜᱮᱨ ᱚᱲᱮᱡ ᱪᱟᱵᱟ ᱨᱟᱹᱜᱤ ᱛᱮ᱾ ᱱᱚᱰᱮᱢ ᱯᱟᱨᱫᱟ ᱟᱞᱮ ᱠᱟᱱᱟ ᱠᱚ ᱢᱮᱱᱮᱫᱼᱟ, ᱱᱚᱰᱮᱢ ᱮᱥᱮᱫ ᱞᱮ ᱠᱟᱱᱟ, ᱨᱟᱹᱜᱤ ᱛᱮᱠᱚ ᱜᱮᱨ ᱚᱲᱮᱡ ᱪᱟᱵᱟ ᱟᱠᱟᱫ᱾ ᱢᱤᱫᱴᱟᱝ ᱜᱮ ᱛᱟᱵᱚ ᱟᱹᱰᱤ ᱡᱳᱨᱮ ᱡᱳᱨ ᱠᱟᱱᱟ ᱡᱮ ᱦᱟᱱᱮ ᱱᱚᱜᱼᱚᱭ ᱱᱚᱰᱮ ᱟᱹᱞᱩᱧ ᱫᱚᱦᱚ ᱞᱮᱫᱼᱟ ᱛᱟᱦᱮᱱᱟ, ᱦᱟᱱᱮ ᱟᱹᱛᱠᱤᱨ ᱟᱠᱟᱫᱼᱟᱭ᱾ ᱱᱚᱜᱼᱚᱭ ᱧᱮᱞ ᱯᱮ, ᱟᱹᱰᱤ ᱠᱚᱰᱨᱟ᱾ ᱪᱮᱫ ᱡᱚᱢ ᱡᱤᱱᱤᱥ ᱦᱚᱸ ᱢᱟᱱᱮ ᱟᱹᱛᱷᱟᱹᱲᱤᱭᱟᱹ ᱫᱚ ᱵᱟᱢ ᱫᱚᱦᱚ ᱫᱟᱲᱮᱭᱟᱜᱼᱟ, ᱡᱚᱛᱚᱣᱟᱜ ᱨᱟᱢᱵᱟᱲᱟ ᱠᱟᱛᱮᱱ ᱠᱚ ᱟᱲᱟᱜ ᱠᱟᱜ ᱠᱟᱱᱟ᱾ ᱟᱨ ᱯᱷᱟᱨᱟᱰᱚᱱ ᱮᱢᱟ ᱠᱚᱛᱮ ᱦᱚᱸ ᱜᱩᱡᱩᱜ ᱠᱟᱱᱟ ᱠᱚ ᱥᱮ ᱦᱟᱸᱰᱮ ᱱᱟᱰᱮ, ᱟᱨ ᱥᱚ ᱠᱟᱱᱟ ᱠᱚ ᱯᱩᱨᱟᱹ᱾ ᱚᱱᱟᱛᱮ ᱚᱱᱟ ᱵᱤᱥ ᱦᱚᱸ ᱵᱟᱹᱧ ᱮᱢᱟ ᱠᱚ ᱠᱟᱱᱟ ᱛᱟᱵᱚ᱾ ᱡᱟᱦᱟᱸ ᱨᱮᱜᱮ ᱠᱚ ᱜᱩᱡᱩᱜ ᱠᱟᱱᱟ, ᱵᱟᱹᱧ ᱧᱟᱢ ᱫᱟᱲᱮᱭᱟᱠᱚ ᱠᱟᱱᱟ, ᱠᱷᱟᱹᱞᱤ ᱰᱟᱱ ᱰᱟᱱ ᱠᱚ ᱥᱚᱜ ᱠᱟᱱᱟ ᱚᱸᱰᱮ ᱜᱮ᱾ ᱟᱫᱚ ᱱᱟᱜ ᱚᱱᱟ ᱦᱚᱸ ᱵᱟᱹᱧ ᱮᱢᱟ ᱠᱚ ᱠᱟᱱᱟ᱾ ᱟᱨ ᱱᱤᱡᱮ ᱜᱮ ᱦᱩᱸᱥᱤᱭᱟᱨ ᱟᱛᱮᱱ ᱫᱚᱦᱚ ᱦᱩᱭᱩᱜᱼᱟ᱾ ᱟᱨ ᱱᱚᱰᱮ ᱫᱚ ᱟᱹᱞᱩ, ᱵᱮᱸᱜᱟᱲ, ᱵᱤᱞᱟᱹᱛᱤ ᱠᱚᱫᱚ ᱵᱟᱹᱧ ᱫᱚᱦᱚᱭᱮᱫ ᱛᱟᱦᱮᱱ᱾ ᱦᱚᱞᱟ ᱠᱟᱹᱡ ᱫᱚᱦᱚ ᱞᱮᱫ ᱟᱹᱧ ᱢᱤᱫᱴᱟᱝ, ᱡᱟᱹᱥᱛᱤ ᱫᱷᱟᱨᱟᱧ ᱵᱩᱡᱷᱟᱹᱣ ᱠᱮᱜᱼᱟ, ᱚᱱᱟᱛᱮ ᱱᱟᱦᱟᱜ ᱤᱧ ᱜᱮᱫ ᱥᱟᱨᱮᱡ ᱞᱮᱫ ᱛᱮ ᱚᱸᱰᱮᱧ ᱫᱚᱦᱚ ᱞᱮᱫᱼᱟ᱾ ᱟᱫᱚ ᱚᱱᱟᱜᱮ ᱠᱤᱰᱱᱮᱯ ᱠᱮᱜᱼᱟᱭ᱾ ᱟᱨ ᱱᱤᱛᱚᱝ ᱫᱚ ᱛᱟᱵᱚ ᱦᱚᱞᱟ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱢᱟ ᱱᱟᱦᱟᱜ ᱵᱟᱹᱵᱩ ᱟᱡ ᱵᱟᱵᱟ ᱵᱟᱭ ᱵᱟᱲᱟᱭᱟ, ᱵᱟᱹᱧ ᱞᱟᱹᱭ ᱟᱠᱟᱫᱮᱭᱟ᱾ ᱦᱚᱞᱟ ᱞᱮᱴ ᱨᱮᱠᱚ ᱨᱩᱣᱟᱹᱲ ᱦᱮᱡ ᱟᱠᱟᱱᱟ ᱚᱸᱰᱮ ᱠᱷᱚᱱ, ᱛᱚ ᱵᱟᱹᱧ ᱞᱟᱹᱭ ᱟᱠᱟᱫᱮᱭᱟ᱾ ᱱᱚᱝᱠᱟ ᱱᱚᱝᱠᱟ ᱯᱟᱜᱽᱨᱟ ᱠᱚ ᱮᱲᱮ ᱚᱪᱚᱜ ᱠᱟᱱ ᱛᱟᱦᱮᱸᱫ᱾ ᱟᱫᱚ ᱱᱟᱥᱮᱱᱟᱜ ᱵᱚ ᱯᱨᱟᱝᱠ ᱧᱚᱜᱮᱭᱟ, ᱯᱷᱟᱥᱴ ᱴᱟᱭᱤᱢ ᱯᱨᱟᱝᱠ ᱧᱚᱜᱮᱭᱟ ᱵᱚ, ᱪᱮᱫ ᱞᱮᱠᱟ ᱨᱟᱹᱜᱤᱜ ᱠᱟᱱᱟᱭ ᱛᱟᱵᱚ, ᱦᱮᱸ ᱪᱮ? ᱟᱨ ᱱᱤᱛᱚᱜ ᱱᱟᱦᱟᱜ ᱯᱷᱳᱱᱟᱭᱟ ᱵᱚ ᱟᱨ ᱢᱤᱫᱴᱟᱝ ᱯᱷᱳᱱ ᱛᱮ᱾ ᱟᱨ ᱱᱚᱣᱟ ᱫᱚ ᱡᱚᱴᱟᱣ ᱠᱩᱲᱤᱭᱟᱜ ᱠᱟᱱᱟ ᱱᱟᱦᱟᱜ, ᱚᱱᱟ ᱫᱚ ᱱᱟᱦᱟᱜ ᱵᱚ ᱯᱷᱳᱱᱟᱭᱟ ᱟᱨ ᱱᱟᱦᱟᱜ ᱵᱚ ᱞᱟᱹᱭ ᱟᱭᱟ ᱟᱨ ᱪᱮᱫ ᱞᱮᱠᱟ ᱱᱟᱦᱟᱜ ᱮ ᱨᱟᱹᱜᱤᱜ ᱠᱟᱱᱟ᱾ ᱱᱚᱛᱮ ᱨᱮ ᱱᱟᱦᱟᱜ ᱫᱟᱠᱟ ᱪᱚᱸᱫᱟ ᱠᱟᱜ ᱟᱹᱧ ᱛᱟᱵᱚ ᱦᱟᱱᱮ᱾ ᱛᱚ ᱴᱷᱤᱠ ᱜᱮᱭᱟ, ᱪᱚᱞᱚ ᱯᱷᱳᱱᱟᱭ ᱨᱮᱜᱮ ᱵᱚ ᱟᱨ ᱪᱮᱫ ᱱᱟᱦᱟᱜ ᱮ ᱢᱮᱱᱮᱜᱼᱟ᱾ ସୋସିଆଲ ମିଡିଆ ବିଜ୍ଞାପନ ଏବଂ ଅଜଣା ଗ୍ରୁପରୁ କେବେ ବି ଇନଭେଷ୍ଟମେଣ୍ଟ ଟିପ୍ସ ନିଅନ୍ତୁ ନାହିଁ। ଏହା ସାଇବର ଅପରାଧୀଙ୍କ ଜାଲ ହୋଇପାରେ ଏବଂ ଆପଣଙ୍କ ସଞ୍ଚିତ ଅର୍ଥ ଖାଲି କରିଦେଇପାରନ୍ତି। ଏପରି କୌଣସି ବି ରିପୋର୍ଟ ରାଷ୍ଟ୍ରୀୟ ସାଇବର ଅପରାଧୀ ହେଲ୍ପଲାଇନ ନମ୍ବର 1930ରେ ତୁରନ୍ତ କରନ୍ତୁ। ସ୍ୱରାଷ୍ଟ୍ର ମନ୍ତ୍ରଣାଳୟ ଦ୍ୱାରା ଜାରି। ସାବଧାନ, ସୋସିଆଲ ମିଡିଆ ବିଜ୍ଞାପନ ଏବଂ ଅଜଣା ଗ୍ରୁପରୁ କେବେ ବି ଇନଭେଷ୍ଟମେଣ୍ଟ ଟିପ୍ସ ନିଅନ୍ତୁ ନାହିଁ। ᱦᱮᱞᱳ᱾ ᱪᱮᱫ ᱮᱢ ᱪᱤᱠᱟᱹᱭᱮᱫ ᱛᱮ? ᱦᱮᱸ? ᱥᱟᱢᱟᱱ ᱠᱚ ᱟᱬᱜᱚᱭᱮᱫᱼᱟ᱾ ᱤᱭᱟᱹ, ᱪᱮᱫ ᱠᱚ ᱢᱮᱱᱟ? ᱦᱚᱞᱟ ᱟᱠᱟ ᱯᱟᱛᱟ ᱨᱮ ᱯᱟᱜᱽᱨᱟᱧ ᱤᱫᱤ ᱦᱚᱴᱚ ᱠᱟᱫᱟ᱾ ᱟᱠᱟ ᱯᱟᱛᱟ ᱨᱮ? ᱯᱟᱜᱽᱨᱟᱧ ᱤᱫᱤ ᱦᱚᱴᱚ ᱠᱟᱫᱟ᱾ ᱱᱟᱯᱟᱭ ᱛᱚ᱾ ᱟᱫ ᱠᱮᱜᱼᱟᱹᱧ, ᱠᱩᱢᱵᱽᱲᱩ ᱠᱤᱫᱤᱧ᱾ ᱱᱟᱯᱟᱭ᱾ ᱫᱟᱱ ᱦᱚᱴᱚ ᱠᱟᱫᱟᱢ᱾ ᱚᱱᱟᱭ ᱢᱮᱱ ᱠᱮᱜᱼᱟ, ᱢᱚᱴᱟ ᱛᱮᱜᱮ ᱫᱟᱱ ᱠᱚᱨᱚ᱾ ᱟᱢ ᱫᱚ ᱵᱟᱢ ᱨᱟᱹᱜᱤᱜ ᱠᱟᱱᱟ? ᱪᱤᱠᱟᱹᱧ ᱨᱟᱹᱜᱤᱜᱼᱟ? ᱵᱟᱢ ᱨᱟᱹᱜᱤᱜᱼᱟ? ᱪᱤᱠᱟᱹᱧ ᱨᱟᱹᱜᱤᱜᱼᱟ? ᱟᱨ ᱤᱭᱟᱹ, ᱠᱩᱠᱢᱩ ᱠᱚ ᱵᱟᱹᱜᱤ ᱠᱟᱜ ᱢᱮ᱾ ᱠᱩᱠᱢᱩ? ᱠᱩᱠᱢᱩᱧ ᱵᱟᱹᱜᱤᱭᱟ? ᱦᱳᱭ, ᱚᱱᱟ ᱢᱚᱴᱟ ᱯᱟᱜᱽᱨᱟ ᱪᱮ ᱢᱟᱨᱟᱝ ᱯᱟᱜᱽᱨᱟ ᱦᱚᱨᱚᱜ ᱠᱚ᱾ ᱟᱨ ᱵᱟᱢ ᱠᱤᱨᱤᱧᱟᱹᱧ ᱛᱮ? ᱳ, ᱫᱤᱱ ᱫᱚ ᱚᱠᱚᱭ ᱠᱤᱨᱤᱧᱟ? ᱵᱚᱨᱥᱚ ᱨᱮ ᱢᱤᱫᱴᱟᱝ, ᱡᱩᱫᱤ ᱵᱚᱨᱥᱚ ᱨᱮ ᱢᱤᱫᱴᱟᱝ᱾ ᱟᱨ ᱢᱤᱫ ᱫᱷᱟᱣ ᱠᱤᱨᱤᱧᱟᱹᱧ ᱢᱮ, ᱟᱨ ᱵᱟᱹᱧ ᱟᱫᱟ᱾ ᱳ, ᱦᱚᱲ ᱛᱚ ᱵᱚᱪᱷᱚᱨ ᱨᱮ᱾ ᱩᱲᱤᱭᱟ ᱛᱮᱫᱚ ᱪᱮᱫᱟᱜ ᱮᱢ ᱨᱚᱲ ᱠᱟᱱᱟ? ᱚᱱᱠᱟ ᱜᱮ᱾ ᱵᱟᱹᱱᱩᱜᱼᱟ ᱟᱨ ᱚᱠᱟ᱾ ᱠᱤᱨᱤᱧ ᱛᱮᱭᱟᱜ ᱟᱨ ᱵᱟᱹᱱᱩᱜᱼᱟ᱾ ᱟᱨ ᱢᱤᱫ ᱫᱷᱟᱣ ᱠᱤᱨᱤᱧᱟᱹᱧ ᱢᱮ᱾ ᱫᱚᱨᱠᱟᱨ ᱵᱟᱝ᱾ ᱵᱟᱹᱧ ᱴᱷᱤᱠᱟᱹ ᱞᱮᱜᱼᱟ ᱤᱧ ᱦᱚᱸ, ᱦᱤᱲᱤᱧ ᱞᱮᱜᱼᱟᱹᱧ, ᱦᱚᱨᱚᱜ ᱟᱛᱮᱱᱤᱧ ᱪᱟᱞᱟᱣ ᱞᱮᱱᱟ᱾ ᱦᱳᱭ ᱛᱚ, ᱵᱟᱝ ᱴᱷᱤᱠᱟᱹ ᱟᱫᱚ ᱴᱷᱤᱠᱟᱹ ᱛᱮᱫ ᱟᱫᱚ ᱟᱢ ᱩᱞᱴᱟᱹᱢ ᱠᱟᱛᱷᱟᱭᱮᱫᱼᱟ᱾ ᱢᱩᱨᱟᱹ ᱴᱷᱟᱹᱠᱨᱟᱹᱱ ᱮᱢᱟᱫ ᱞᱮᱭᱟ ᱛᱚ, ᱴᱷᱤᱠᱟᱹ ᱠᱟᱛᱮᱢ ᱮᱢᱟᱫ ᱞᱮᱭᱟ? ᱵᱟᱝ᱾ ᱦᱮᱸ ᱛᱚᱵᱮ᱾ ᱢᱩᱨᱟᱹ ᱴᱷᱟᱹᱠᱨᱟᱹᱱ ᱨᱮᱜᱮ ᱥᱮᱱᱤᱧ ᱟᱫ ᱞᱮᱭᱟ, ᱟᱫᱚᱧ ᱦᱤᱲᱤᱧ ᱞᱮᱫ ᱫᱚ ᱱᱚᱰᱮ ᱦᱚᱸ, ᱟᱫᱚ ᱟᱢ ᱮᱱᱛᱮ ᱵᱟᱹᱧ ᱵᱷᱟᱹᱵᱤ ᱞᱮᱫᱼᱟ ᱩᱱᱟᱹᱜ ᱠᱚ ᱵᱷᱤᱲᱚᱜᱼᱟ ᱢᱮᱱᱛᱮ᱾ ᱮᱠᱫᱚᱢ ᱵᱷᱤᱲᱚᱜ ᱡᱟᱭᱜᱟ ᱨᱮ ᱵᱟᱭ, ᱥᱚᱱᱟ ᱵᱟᱠᱚ ᱦᱚᱨᱚᱜᱟ᱾ ᱚᱱᱟ ᱤᱭᱟᱹ, ᱱᱮᱛᱟᱨ ᱫᱚ ᱚᱱᱟ 50 ᱴᱟᱠᱟ ᱵᱟᱞᱟᱧ ᱠᱤᱨᱤᱧᱟ᱾ ᱛᱤᱱᱟᱹᱜ? ᱚᱱᱟ ᱜᱮᱨᱮᱱᱴᱤ ᱵᱟᱞᱟ᱾ 50 ᱴᱟᱠᱟ ᱵᱟᱞᱟ? ᱦᱮᱸ᱾ ᱟᱨ ᱦᱚᱨᱚᱜ ᱠᱟᱜ ᱢᱟᱨᱟᱝ ᱫᱷᱟᱨᱟ᱾ ᱥᱚᱱᱟ ᱯᱟᱜᱽᱨᱟ ᱫᱚ ᱟᱨ ᱵᱟᱢ ᱠᱤᱨᱤᱧ ᱟᱹᱧᱟ? ᱦᱮᱸ᱾ ᱪᱟᱱᱥ ᱵᱟᱹᱱᱩᱜ᱾ ᱤᱧ ᱛᱤ ᱨᱮᱦᱚᱸᱧ ᱠᱤᱨᱤᱧ ᱡᱚᱝᱟ, ᱯᱚᱭᱥᱟ ᱤᱢᱟᱹᱧ ᱢᱮ᱾ ᱦᱮᱸ, ᱯᱚᱭᱥᱟᱧ ᱮᱢᱟᱢᱟ᱾ ᱚᱱᱟ ᱦᱚᱸ ᱥᱮ ᱮᱠᱟ ᱠᱟᱛᱷᱟ ᱠᱟᱱ ᱜᱮᱭᱟ᱾ ᱦᱮᱸ, ᱤᱧ ᱠᱤᱨᱤᱧ ᱟᱢᱟ ᱡᱟᱦᱟᱸ, ᱟᱢ ᱠᱤᱨᱤᱧ ᱟᱢᱟ ᱛᱟᱦᱟᱸ᱾ ᱨᱟᱹᱜᱤ ᱛᱮ ᱠᱟᱹᱡ ᱮᱜᱮᱨᱤᱧᱟᱢ᱾ ᱤᱧ ᱫᱚ ᱵᱟᱹᱧ ᱮᱜᱮᱨ ᱫᱚ᱾ ᱪᱮᱫ ᱠᱷᱟᱹᱛᱤᱨ? ᱚᱱᱟᱛᱮ᱾ ᱵᱷᱩᱞᱤᱧ ᱠᱟᱹᱢᱤ ᱨᱮᱦᱚᱸ ᱵᱟᱢ ᱮᱜᱮᱨᱤᱧᱟ? ᱦᱮᱸ? ᱦᱮᱸ᱾ ᱪᱮᱫ ᱞᱮᱠᱟᱱ ᱦᱚᱲ ᱠᱟᱱᱟᱢ? ᱛᱤᱱᱟᱹᱜ ᱵᱮᱥ ᱦᱚᱲ ᱠᱟᱱ ᱛᱮᱢ? ᱩᱱᱟᱹᱜ ᱵᱮᱥ ᱜᱮ᱾ ᱮᱜᱮᱨ ᱟᱛᱮ ᱫᱚ ᱵᱟᱭ ᱧᱟᱢᱚᱜ ᱫᱚ᱾ ᱮᱜᱮᱨ ᱟᱛᱮ ᱪᱮᱫ ᱯᱷᱟᱭᱫᱟ? ᱥᱮ ᱨᱟᱹᱜᱤ ᱟᱛᱮ ᱪᱮᱫ ᱯᱷᱟᱭᱫᱟ? ᱡᱩᱫᱤ ᱵᱟᱹᱵᱩ ᱜᱮ ᱦᱩᱱᱟᱹᱝ ᱤᱧ ᱟᱫ ᱠᱮᱫᱮᱭᱟ, ᱮᱱᱠᱷᱟᱱ? ᱛᱚᱵᱮ ᱫᱚ ᱱᱟᱜ FIR ᱦᱩᱱᱟᱹᱝ ᱮᱢ ᱦᱩᱭ ᱠᱚᱜᱼᱟ᱾ ᱟᱨ ᱤᱧ ᱫᱚ ᱵᱟᱢ ᱮᱜᱮᱨᱤᱧᱟ ᱦᱩᱱᱟᱹᱝ ᱮᱱ ᱨᱮᱦᱚᱸ? ᱦᱮᱸ? ᱦᱮᱸ? ᱦᱮᱸ, ᱵᱟᱝ᱾ ᱱᱟᱥᱮᱱᱟᱜ ᱨᱮᱦᱚᱸ ᱨᱟᱹᱜᱤ ᱫᱚ ᱨᱟᱹᱜᱤ ᱧᱚᱜᱚᱜ ᱢᱮ, ᱥᱚᱱᱟᱧ ᱟᱫ ᱟᱠᱟᱜᱼᱟ᱾ ᱪᱤᱠᱟᱹᱭᱮᱱᱟ ᱟᱫᱚ ᱤᱧ? ᱦᱮᱸ? ᱨᱟᱹᱜᱤ ᱢᱩᱰ ᱨᱮ ᱵᱟᱹᱱᱩᱧᱟ᱾ ᱨᱟᱹᱜᱤ ᱢᱩᱰ ᱨᱮ ᱵᱟᱹᱱᱩᱜ ᱢᱮᱭᱟ? ᱫᱤᱱ ᱠᱷᱟᱨᱟᱯᱚᱜᱼᱟ᱾ ᱜᱚᱴᱟ ᱫᱤᱱ ᱨᱮᱱᱟᱜ ᱨᱟᱹᱜᱤ ᱠᱟᱱ ᱛᱤᱧᱟᱹ, ᱚᱱᱟᱛᱮ ᱵᱟᱹᱧ ᱞᱟᱸᱫᱟ ᱞᱟᱸᱫᱟᱧ ᱠᱟᱛᱷᱟᱜ ᱠᱟᱱᱟ ᱯᱩᱨᱟ᱾ ᱜᱚᱴᱟ ᱫᱤᱱ ᱠᱟᱹᱢᱤ ᱨᱮᱱᱟᱜ ᱢᱮᱱᱟᱜᱼᱟ, ᱴᱮᱱᱥᱚᱱ ᱜᱮ ᱵᱟᱠᱷᱟᱱ ᱛᱟᱦᱮᱱᱟ ᱵᱚᱦᱚᱜ ᱠᱚ᱾ ᱤᱧ ᱵᱟᱹᱦᱩ ᱥᱚᱱᱟ ᱯᱟᱜᱽᱨᱟ ᱟᱫ ᱠᱮᱜᱼᱟᱭ, ᱱᱟᱥᱮᱱᱟᱜ ᱨᱮᱦᱚᱸ ᱠᱟᱹᱡ ᱤᱭᱟᱹ ᱧᱚᱜ ᱢᱮ, ᱥᱤᱨᱤᱭᱟᱥ᱾ ᱵᱟᱹᱧ ᱥᱤᱨᱤᱭᱟᱥᱚᱜ ᱫᱚ᱾ ᱵᱟᱰᱟᱭ ᱜᱮᱭᱟᱢ ᱤᱧᱟᱹᱜ ᱤᱭᱟᱹ, ᱪᱮᱫ ᱠᱚ ᱢᱮᱛᱟᱜᱟᱜᱼᱟ? ᱟᱢᱟᱜ ᱤᱭᱟᱹ? ᱦᱳᱭ᱾ ᱤᱧᱟᱹᱜ ᱨᱤᱭᱮᱠᱥᱚᱱ ᱵᱟᱲᱟᱭᱟᱢ ᱪᱮ? ᱟᱫ ᱨᱮᱦᱚᱸᱧ ᱨᱟᱹᱯᱩᱫ ᱨᱮᱦᱚᱸᱧ ᱱᱚᱣᱟ ᱤᱭᱟᱹ ᱨᱤᱭᱮᱠᱥᱚᱱ᱾ ᱦᱳᱭ, ᱟᱨ ᱪᱮᱫ ᱤᱧ ᱢᱮᱛᱟᱢᱟ? ᱟᱹᱰᱤ ᱡᱳᱨ ᱜᱮ ᱛᱟᱦᱮᱸ ᱞᱮᱱᱟ ᱢᱮᱱᱮ᱾ ᱤᱧ ᱵᱷᱟᱹᱵᱤ ᱞᱮᱫᱟᱹᱧ ᱥᱚᱠᱛᱚᱢ ᱮᱜᱮᱨᱤᱧᱟ ᱯᱟᱞᱮᱫ, ᱵᱚᱛᱚᱨᱚᱜ ᱠᱟᱱ ᱛᱟᱦᱮᱸᱫ, ᱚᱱᱟᱛᱮ ᱦᱚᱞᱟ ᱦᱚᱸ ᱵᱟᱹᱧ ᱞᱟᱹᱭᱟᱫ ᱢᱮᱭᱟ᱾ ᱦᱮᱸ᱾ ᱤᱧ ᱫᱚ ᱵᱟᱹᱧ ᱮᱜᱮᱨᱟ, ᱵᱟᱢ ᱵᱟᱲᱟᱭᱟ? ᱦᱳᱭ᱾ ᱪᱮᱫ ᱢᱮᱱᱟ, ᱫᱩᱸᱫᱷᱤ? ᱦᱮᱸ? ᱵᱟᱝ ᱴᱷᱤᱠᱟᱹ ᱞᱮᱫᱟ, ᱚᱱᱠᱟ ᱠᱚ ᱚᱱᱟᱧ ᱢᱮᱛᱟᱢᱟ, ᱥᱮ ᱪᱮᱫ? ᱦᱳᱭ, ᱚᱱᱠᱟ ᱮᱜᱮᱨ ᱧᱚᱜ ᱜᱮ ᱢᱮᱥᱮ᱾ ᱤᱱᱟᱹ ᱫᱚ ᱵᱟᱹᱧ ᱟᱫᱟ, ᱟᱨ ᱮᱜᱮᱨ ᱦᱚᱸ ᱵᱟᱢ ᱮᱜᱮᱨᱤᱧᱟ ᱢᱟᱲᱟᱝ ᱫᱷᱟᱣ, ᱚᱱᱟ ᱛᱮᱜᱮ ᱟᱫ ᱟᱠᱟᱫ ᱟᱹᱧ ᱯᱟᱞᱮ᱾ ᱵᱟᱝᱜᱮ, ᱫᱩᱸᱫᱷᱤ ᱫᱚ ᱵᱟᱹᱧ ᱢᱮᱛᱟᱢᱟ, ᱫᱟᱹᱭ ᱠᱚ ᱢᱮᱛᱟᱭᱟ, ᱵᱟᱠᱷᱟᱱ ᱫᱟᱹᱭ ᱢᱮᱱᱟᱹᱧ ᱠᱚ ᱮᱜᱮᱨ᱾ ᱟᱫᱚ ᱪᱮᱫ, ᱡᱟᱦᱟᱱᱟᱜ ᱨᱮᱦᱚᱸ ᱮᱜᱮᱨᱤᱧ ᱢᱮ᱾ ᱦᱮᱸ? ᱵᱟᱭ ᱟᱸᱡᱚᱢᱚᱜ ᱠᱟᱱᱟ, ᱡᱳᱨ ᱫᱷᱟᱨᱟ ᱮᱜᱮᱨᱤᱧ ᱢᱮ᱾ ᱦᱮᱸ? ᱵᱟᱭ ᱟᱸᱡᱚᱢᱚᱜ ᱠᱟᱱᱟ, ᱡᱳᱨ ᱫᱷᱟᱨᱟ ᱮᱜᱮᱨᱤᱧ ᱢᱮ᱾ ᱵᱟᱹᱧ ᱦᱮᱡ ᱠᱟᱱᱟ ᱵᱷᱟᱭ᱾ ᱧᱤᱨ ᱮᱢᱟᱱᱚᱜ ᱟᱹᱧ ᱵᱷᱟᱹᱵᱤᱭᱮᱫᱼᱟ, ᱵᱟᱹᱧ ᱧᱤᱨ ᱫᱚ᱾ ᱵᱟᱝ᱾ ᱵᱟᱝ ᱠᱟᱱᱟ ᱧᱤᱨ᱾ ᱟᱢ ᱧᱤᱨᱟ, ᱚᱱᱟ ᱢᱤᱫᱴᱟᱝ ᱠᱟᱛᱷᱟ᱾ ᱫᱚ ᱵᱟᱹᱧ, ᱤᱭᱟᱹ, ᱮᱜᱮᱨᱤᱧ ᱠᱷᱟᱱ ᱫᱚᱢ ᱵᱟᱹᱧ ᱧᱤᱨᱟ ᱦᱩᱱᱟᱹᱝ, ᱥᱚᱠᱛᱚᱢ ᱮᱜᱮᱨᱤᱧ ᱠᱷᱟᱱ ᱫᱚ᱾ ᱵᱷᱩᱞ ᱟᱠᱟᱫ, ᱵᱷᱩᱞ ᱠᱟᱜ ᱟᱢ ᱟᱨ ᱤᱧ ᱚᱸᱰᱮ ᱜᱮᱨ ᱢᱮ ᱟᱨ ᱧᱤᱨᱟ, ᱚᱱᱟ ᱫᱚ ᱚᱠᱚᱭᱟᱜ ᱫᱳᱥ? ᱟᱢᱟᱜ ᱫᱳᱥ ᱥᱮ ᱤᱧᱟᱹᱜ ᱫᱳᱥ? ᱟᱹᱰᱤ ᱠᱚᱴᱮᱡ ᱢᱚᱱᱮ ᱠᱚᱲᱟ ᱜᱤᱫᱽᱨᱟᱹ ᱠᱟᱱᱟᱢ᱾ ᱪᱮᱫ ᱠᱷᱟᱹᱛᱤᱨ ᱱᱟᱜ ᱵᱟᱢ ᱮᱜᱮᱨᱤᱧ ᱠᱟᱱᱟ? ᱟᱹᱰᱤ ᱡᱳᱨᱮᱢ ᱫᱩᱞᱟᱹᱲᱤᱧᱟ ᱥᱮ ᱪᱮᱫ? ᱦᱮᱸ? ᱯᱟᱪᱮ ᱵᱟᱹᱦᱩ ᱛᱤᱧᱮ ᱧᱤᱨ ᱮᱢᱟᱱᱚᱜᱼᱟ, ᱵᱟᱹᱧ ᱮᱜᱮᱨᱮᱭᱟ ᱢᱮᱱᱟ᱾ ᱵᱟᱝ᱾ ᱥᱚᱱᱟ ᱪᱟᱸᱫᱤ ᱫᱚ ᱧᱟᱢᱚᱜ ᱜᱮᱭᱟ, ᱟᱫᱚ ᱵᱟᱹᱦᱩ ᱫᱚ ᱵᱟᱠᱚ ᱧᱟᱢᱚᱜᱼᱟ ᱢᱤᱫ ᱫᱷᱟᱣ ᱥᱮᱱ ᱞᱮᱱᱠᱷᱟᱱ᱾ ᱧᱟᱢᱚᱜ ᱜᱮᱭᱟ ᱠᱚ, ᱱᱤᱛᱚᱜ ᱵᱚᱭᱚᱥ ᱛᱟᱢ ᱢᱮᱱᱟᱜ ᱜᱮᱭᱟ᱾ ᱱᱟᱥᱮ ᱦᱚᱸ ᱵᱟᱢ ᱥᱤᱨᱤᱭᱟᱥᱚᱜ ᱠᱟᱱ ᱫᱚ, ᱤᱧ ᱢᱟ ᱫᱟᱭᱟ ᱜᱤᱧ ᱵᱩᱡᱷᱟᱹᱣᱮᱫᱼᱟ᱾ ᱫᱟᱭᱟ ᱨᱮ ᱥᱮ ᱟᱢ ᱜᱮ ᱥᱮᱢ ᱟᱫ ᱠᱟᱜ ᱟᱢ ᱫᱟᱭᱟᱢ ᱵᱩᱡᱷᱟᱹᱣᱮᱫᱼᱟ, ᱤᱧ ᱫᱚ ᱵᱟᱹᱧ ᱟᱫ ᱠᱟᱜ ᱛᱚ, ᱚᱱᱟᱛᱮ ᱫᱟᱭᱟ ᱵᱟᱹᱧ ᱵᱩᱡᱷᱟᱹᱣᱮᱫᱼᱟ ᱩᱱᱟᱹᱜ᱾ ᱵᱟᱹᱛᱤᱧ ᱠᱤᱨᱤᱧ ᱦᱚᱪᱚ ᱢᱮ ᱫᱚ, ᱟᱨᱦᱚᱸ ᱠᱚᱛᱮᱧ ᱯᱩᱭᱥᱟᱹ ᱠᱷᱚᱨᱪᱟ᱾ ᱠᱤᱨᱤᱧ ᱟᱢ ᱫᱚ ᱪᱮᱫ? ᱪᱮᱫ ᱤᱧ ᱠᱤᱨᱤᱧ ᱟᱢᱟ ᱢᱮᱱᱮᱫᱼᱟ? ᱢᱟᱱᱮ ᱯᱩᱨᱟᱹ ᱴᱷᱟᱹᱣᱠᱟᱹ ᱠᱟᱛᱷᱟ᱾ ᱦᱚᱸ, ᱴᱷᱟᱹᱣᱠᱟᱹ ᱠᱟᱛᱷᱟ, ᱨᱚᱠ ᱴᱷᱚᱠ᱾ ᱨᱟᱹᱜᱤ ᱦᱚᱸ ᱵᱟᱹᱧ ᱨᱟᱹᱜᱤᱜᱼᱟ, ᱠᱤᱨᱤᱧ ᱦᱚᱸ ᱵᱟᱹᱧ ᱠᱤᱨᱤᱧᱟᱢᱟ, ᱢᱟᱡᱮ᱾ ᱤᱧ ᱵᱟᱵᱟᱭ ᱤᱧ ᱟᱹᱰᱤ ᱡᱳᱨ ᱯᱟᱞᱮᱱ ᱫᱩᱞᱟᱹᱲᱤᱧᱟᱭ, ᱚᱱᱟᱛᱮ ᱵᱟᱭ ᱮᱜᱮᱨ ᱵᱟᱲᱟᱧ ᱠᱟᱱᱟ᱾ ᱫᱩᱞᱟᱹᱲ ᱫᱚ ᱵᱟᱝ ᱫᱩᱞᱟᱹᱲᱤᱧᱟ᱾ ᱫᱩᱞᱟᱹᱲ ᱠᱚᱫᱚ ᱠᱚ ᱮᱜᱮᱨ ᱠᱚᱣᱟ᱾ ᱫᱩᱞᱟᱹᱲ ᱠᱚ ᱠᱷᱟᱱ ᱠᱚ ᱮᱜᱮᱨ ᱠᱚᱣᱟ ᱠᱚ, ᱫᱩᱞᱟᱹᱲ ᱮᱜᱮᱨ ᱞᱮ ᱮᱱᱟᱢ ᱫᱩᱞᱟᱹᱲ ᱰᱷᱮᱨᱚᱜᱼᱟ ᱢᱟᱱᱮ᱾ ᱰᱷᱮᱨᱚᱜᱼᱟ᱾ ᱚᱠᱚᱭ ᱫᱟᱠᱚ ᱠᱚ ᱟᱞᱮ ᱨᱮᱱ ᱯᱟᱨᱴᱤ ᱫᱚ? ᱦᱳᱭ ᱛᱚᱵᱮ ᱟᱨ ᱪᱮᱫ? ᱦᱳᱭ ᱛᱚᱵᱮ ᱢᱟ᱾ ᱢᱤᱫᱴᱟᱝ ᱵᱩᱫᱽᱫᱷᱤᱧ ᱞᱟᱹᱭ ᱟᱢᱟ, ᱪᱮᱫ ᱞᱮᱠᱟᱢ ᱠᱤᱨᱤᱧ ᱫᱟᱲᱮᱭᱟᱜᱼᱟ, ᱦᱮᱸ? ᱢᱤᱫᱴᱟᱝ ᱱᱟᱣᱟ ᱴᱩᱠᱩᱡ ᱟᱹᱜᱩᱭ ᱢᱮ ᱛᱟᱞᱟᱝ, ᱚᱱᱮ ᱠᱩᱝᱠᱟᱹᱞ ᱥᱩᱨ ᱨᱮ ᱢᱮᱱᱟᱜ ᱠᱚᱣᱟ᱾ ᱪᱮᱫ ᱴᱩᱠᱩᱡ? ᱱᱟᱣᱟ ᱴᱩᱠᱩᱡ᱾ ᱟᱨ ᱫᱤᱱ ᱱᱚᱰᱮ ᱠᱟᱹᱡ ᱠᱟᱹᱡ ᱛᱮ ᱡᱟᱣᱨᱟᱭ ᱵᱤᱱ᱾ ᱪᱮᱫ ᱞᱤᱧ ᱡᱟᱣᱨᱟᱭᱟ? ᱡᱟᱦᱟᱱᱟᱜ ᱛᱮ ᱠᱤᱨᱤᱧᱚᱜᱼᱟ ᱚᱱᱟ ᱡᱟᱣᱨᱟ᱾ ᱯᱩᱭᱥᱟᱹ? ᱦᱳᱭ᱾ ᱟᱨ ᱵᱟᱠᱷᱟᱱ ᱚᱱᱟ 2 ᱱᱚᱢᱵᱚᱨ ᱚᱸᱰᱮ ᱡᱟᱣᱨᱟᱭ ᱵᱤᱱ ᱟᱨ ᱟᱹᱠᱷᱨᱤᱧ ᱵᱤᱱ᱾ ᱪᱮᱫ ᱨᱟᱹᱜᱤ ᱛᱮ ᱢᱮᱱᱮᱫᱼᱟ ᱪᱮ ᱫᱩᱠ ᱛᱮ ᱪᱮ ᱥᱩᱠ ᱛᱮ? ᱚᱱᱠᱟ᱾ ᱵᱩᱡᱷᱟᱹᱣ? ᱪᱷᱤ, ᱨᱟᱹᱜᱤ ᱦᱚᱸ ᱵᱟᱢ ᱨᱟᱹᱜᱤᱜ ᱠᱟᱱᱟ᱾ ᱯᱨᱟᱝᱠ ᱮᱫ ᱢᱮ ᱛᱟᱦᱮᱱᱤᱧ᱾ ᱵᱟᱰᱟᱭ ᱜᱮ᱾ ᱵᱟᱰᱟᱭ ᱜᱮᱭᱟ? ᱦᱳᱭ᱾ ᱪᱮᱫ ᱦᱳᱭ? ᱠᱟᱛᱷᱟ ᱨᱮᱢ ᱴᱷᱤᱠᱟᱹᱜ ᱠᱟᱱᱟ, ᱵᱮᱪᱟᱨᱟ᱾ ᱪᱮᱫ ᱠᱟᱛᱷᱟ ᱨᱤᱧ ᱴᱷᱤᱠᱟᱹᱜ ᱠᱟᱱᱟ? ᱵᱟᱹᱧ ᱥᱤᱨᱤᱭᱟᱥ ᱫᱟ᱾ ᱦᱚᱸ, ᱥᱤᱨᱤᱭᱟᱥ ᱵᱟᱝ ᱥᱤᱨᱤᱭᱟᱥ ᱫᱟᱲᱮᱭᱟᱫᱟ᱾ ᱟᱨ ᱚᱸᱰᱮ ᱪᱮᱫ ᱥᱤᱨᱤᱭᱟᱥᱚᱜᱼᱟ? ᱵᱟᱰᱟᱭ ᱟᱢ᱾ ᱪᱮᱫ ᱞᱮᱠᱟ ᱦᱩᱱᱟᱹᱝ ᱨᱟᱜ ᱨᱟᱜ ᱛᱤᱧ ᱢᱮᱛᱟᱢᱟ? ᱵᱟᱝ, ᱚᱱᱟ ᱤᱢᱳᱥᱚᱱᱟᱞ ᱢᱤᱫᱴᱟᱝ, ᱚᱱᱟ ᱢᱮᱱ ᱨᱮᱭᱟᱜ ᱦᱚᱸ ᱵᱷᱮᱜᱟᱨ ᱛᱟᱦᱮᱱᱟ, ᱚᱱᱟ ᱟᱫ ᱠᱟᱜ ᱠᱷᱟᱱᱮᱢ᱾ ᱦᱮᱸ, ᱱᱚᱣᱟ ᱢᱟ ᱮᱠᱴᱤᱝ ᱞᱮᱠᱟᱢ ᱢᱮᱱ ᱠᱮᱜᱼᱟ, ᱚᱸᱰᱮ ᱚᱠᱚᱭ ᱵᱟᱭ ᱥᱟᱵ ᱢᱮᱭᱟ? ᱯᱷᱮᱞ᱾ ᱯᱷᱮᱞ ᱮᱱᱟᱹᱧ᱾ ᱯᱟᱲᱟᱣ ᱢᱮ ᱧᱮᱞ ᱢᱤᱫᱴᱮᱱ᱾ ᱮᱨᱟ ᱠᱟᱱᱟᱢ ᱟᱨ ᱤᱧ ᱵᱟᱹᱧ ᱴᱷᱤᱠᱟᱹ ᱫᱟᱲᱮᱭᱟᱜ ᱚᱠᱟᱢ ᱮᱠᱴᱤᱝ ᱚᱠᱟ ᱚᱨᱤᱡᱤᱱᱟᱞ᱾ ᱪᱤᱞᱤ ᱠᱟᱱᱟᱭ? ᱤᱧᱤᱡ ᱮᱨᱟ ᱠᱟᱱᱟᱢ, ᱵᱟᱹᱧ ᱴᱷᱤᱠᱟᱹ ᱫᱟᱲᱮᱭᱟᱢᱟ᱾ ᱚᱠᱟ ᱫᱚ ᱥᱤᱨᱤᱭᱟᱥ, ᱚᱠᱟ ᱫᱚ ᱮᱠᱴᱤᱝ ᱮ ᱢᱮᱱᱛᱮ᱾ ᱥᱟᱹᱨᱤ ᱛᱮᱜᱮ ᱦᱩᱱᱟᱹᱝ ᱤᱧ ᱟᱫ ᱠᱮᱫ ᱠᱷᱟᱱ ᱪᱮᱫ ᱞᱮᱠᱟᱢ ᱮᱜᱮᱨ ᱠᱤᱫᱤᱧᱟ? ᱵᱟᱹᱧ ᱮᱜᱮᱨ ᱢᱮ ᱦᱩᱱᱟᱹᱝ᱾ ᱮᱱᱛᱮ ᱨᱮᱦᱚᱸ ᱵᱟᱢ ᱮᱜᱮᱨᱤᱧᱟ? ᱦᱳᱭ ᱜᱚ, ᱟᱫ ᱦᱩᱭᱮᱫ ᱛᱟᱦᱮᱱᱤᱧ, ᱵᱟᱹᱧ ᱟᱫ ᱞᱮᱜᱼᱟ ᱦᱮᱞᱟᱝ᱾ ᱛᱮᱨᱮ ᱥᱟᱵ ᱴᱷᱤᱠ ᱞᱤᱫᱤᱧᱟ ᱠᱚ, ᱞᱩᱛᱩᱨ ᱠᱚ ᱥᱩᱸᱭ ᱥᱩᱸᱭ ᱩᱛᱟᱹᱨ ᱞᱮᱱᱟ, ᱪᱩᱸᱭ ᱪᱩᱸᱭ ᱦᱟᱹᱥᱩ ᱠᱤᱫᱤᱧᱟ ᱥᱚᱠᱛᱚ᱾ ᱤᱧ ᱦᱚᱸ ᱢᱟᱲᱟᱝ ᱨᱮᱜᱮᱧ ᱢᱮᱛᱟᱢ ᱠᱟᱱ, ᱢᱮᱱ ᱟᱠᱟᱫ ᱢᱮ᱾ ᱪᱮᱫ? ᱦᱮᱸ? ᱢᱟᱲᱟᱝ ᱨᱮᱜᱮᱧ ᱢᱮᱛᱟᱫ ᱢᱮ ᱛᱟᱦᱮᱱ, ᱡᱚᱵᱮ ᱡᱟᱭᱜᱟ ᱠᱚᱫᱚ ᱚᱱᱟ ᱠᱚᱫᱚ ᱟᱞᱚᱢ ᱤᱫᱤᱭᱟ᱾ ᱟᱨ ᱚᱱᱟ ᱜᱚᱰᱟ ᱨᱮᱢᱟ ᱮᱠᱮᱱ ᱪᱳᱨ ᱜᱮᱠᱚ ᱯᱮᱨᱮᱡ ᱟᱠᱟᱱᱟ᱾ ᱩᱱᱠᱩ ᱜᱟᱹᱪᱷᱤ ᱠᱚ ᱪᱮ ᱰᱚᱢ ᱠᱚ᱾ ᱵᱚᱛᱚᱨ ᱮᱱᱟᱹᱧ ᱟᱹᱰᱤ ᱡᱳᱨ᱾ ᱵᱚᱛᱚᱨᱚᱜ ᱜᱮᱭᱟᱢ᱾ ᱤᱭᱟᱹ ᱠᱚ ᱵᱟᱠᱚ ᱚᱨ ᱪᱟᱜᱟᱲ ᱟᱠᱟᱫ ᱠᱷᱟᱱ ᱞᱩᱛᱩᱨ ᱠᱚ ᱛᱟᱢ᱾ ᱟᱨ ᱛᱤᱥ ᱦᱚᱸ ᱵᱟᱝ ᱦᱚᱨᱚᱜ ᱠᱟᱛᱮᱧ ᱪᱟᱞᱟᱜᱼᱟ᱾ ᱦᱤᱲᱤᱧ ᱠᱮᱜᱼᱟᱹᱧ, ᱱᱚᱸᱰᱮ ᱠᱷᱚᱱ ᱡᱟᱦᱟᱸ ᱞᱮᱠᱟ ᱦᱮᱡ ᱱᱟᱞᱮ, ᱦᱮᱡ ᱱᱟᱵᱚ, ᱚᱱᱮ ᱤᱭᱟᱹ ᱵᱟᱲᱟ ᱠᱮᱜᱼᱟᱹᱧ, ᱯᱚᱪᱷᱟ ᱯᱚᱪᱷᱤ, ᱡᱚᱜ ᱵᱟᱲᱟ, ᱩᱢ ᱵᱟᱲᱟᱭᱮᱱᱟᱹᱧ, ᱚᱱᱠᱟ ᱜᱤᱧ ᱡᱟᱹᱯᱤᱫ ᱮᱱᱟ᱾ ᱛᱟᱭᱚᱢ ᱛᱮ ᱯᱷᱳᱱ ᱠᱮᱜᱼᱟ ᱠᱚ, "ᱪᱚᱞᱚ ᱪᱟᱞᱟᱜ ᱟᱵᱚᱱ", ᱚᱱᱠᱟ ᱜᱮ ᱥᱟᱯᱲᱟᱣ ᱠᱟᱛᱮ ᱩᱴᱷᱟᱹᱭᱮᱱᱟᱹᱧ᱾ ᱥᱚᱠᱛᱚᱧ ᱵᱚᱛᱚᱨ ᱮᱱᱟ, ᱛᱷᱟᱨ ᱛᱷᱟᱨᱟᱣ ᱩᱛᱟᱹᱨ ᱮᱱᱟᱹᱧ᱾ ᱯᱟᱜᱽᱨᱟ ᱢᱟ ᱯᱟᱜᱽᱨᱟ ᱡᱟᱦᱟᱸ ᱪᱤᱠᱟᱹ ᱪᱟᱞᱟᱣ ᱠᱚᱜᱼᱟ, ᱦᱟᱱᱟ ᱞᱩᱛᱩᱨ ᱠᱚᱛᱮᱧ ᱠᱷᱟᱹᱰᱤᱡ ᱠᱚᱜ ᱫᱚ ᱦᱩᱱᱟᱹᱝ᱾ ᱵᱮᱪᱟᱨᱟ᱾ ᱧᱟᱢ ᱫᱚ ᱚᱱᱟ ᱤᱭᱟᱹ ᱜᱮ ᱦᱟᱛᱟᱣ ᱢᱮ, 1500 ᱪᱮ 2500 ᱵᱟᱞᱟ ᱚᱱᱟ᱾ ᱥᱚᱱᱟ ᱞᱮᱠᱟ ᱧᱮᱞᱚᱜ ᱫᱚ᱾ ᱚᱱᱟ ᱠᱚᱫᱚ ᱚᱠᱟ ᱯᱟᱨᱥᱚᱱᱟᱞ ᱯᱮᱲᱟ ᱚᱲᱟᱜ ᱠᱚᱢ ᱪᱟᱞᱟᱜᱼᱟ, ᱚᱱᱮ ᱚᱱᱠᱟᱱ ᱠᱚ᱾ ᱚᱱᱟ ᱵᱟᱡᱟᱨ ᱵᱷᱤᱲ ᱠᱚᱛᱮ ᱤᱭᱟᱹ ᱵᱷᱤᱲ ᱠᱚᱫᱚ ᱰᱮᱧᱡᱟᱨ᱾ ᱚᱱᱟ ᱛᱮᱜᱮ ᱢᱟᱨᱣᱟᱲᱤ ᱠᱚᱢᱟ ᱧᱮᱞ ᱠᱚᱢ, ᱢᱟᱨᱟᱝ ᱢᱟᱨᱟᱝ ᱠᱚ ᱦᱚᱨᱚᱜ ᱠᱟᱜᱼᱟ, ᱚᱱᱟ ᱜᱮᱨᱮᱱᱴᱤ ᱵᱟᱞᱟ, ᱣᱟᱨᱮᱱᱴᱤ ᱵᱟᱞᱟ᱾ ᱟᱢ ᱫᱚ ᱢᱮᱱᱟ ᱵᱚᱞᱮ ᱥᱚᱱᱟ ᱜᱮᱠᱚ ᱦᱚᱨᱚᱜ ᱠᱟᱜᱼᱟ᱾ ᱠᱤᱥᱟᱹᱬ ᱦᱚᱲ ᱫᱚ ᱜᱮᱨᱮᱱᱴᱤ ᱠᱚ ᱦᱚᱨᱚᱜ ᱠᱟᱜ ᱠᱷᱟᱱ ᱫᱚ ᱥᱚᱱᱟ ᱜᱮᱵᱚ ᱫᱚᱥᱟ, ᱟᱨ ᱨᱮᱸᱜᱮᱡ ᱦᱚᱲ ᱫᱚ ᱥᱚᱱᱟ ᱵᱚ ᱦᱚᱨᱚᱜ ᱠᱟᱜ ᱨᱮᱦᱚᱸ ᱜᱮᱨᱮᱱᱴᱤ ᱠᱚ ᱫᱚᱥᱟ᱾ ᱦᱳᱭ, ᱢᱮᱱᱟᱜᱼᱟ᱾ ᱜᱮᱨᱮᱱᱴᱤ ᱢᱟ ᱛᱚ ᱱᱩᱭ, ᱱᱩᱭ, ᱱᱩᱭ ᱥᱟᱱᱛᱟᱲ ᱦᱚᱨᱚᱜ ᱫᱟᱲᱮᱭᱟᱜᱼᱟᱭ ᱩᱱᱟᱹᱜ ᱢᱟᱨᱟᱝ ᱥᱚᱱᱟ, ᱩᱱᱟᱹᱜ ᱫᱟᱢᱟᱜ ᱥᱚᱱᱟ᱾ ᱟᱨ ᱪᱷᱟᱹᱛᱤᱠ ᱠᱚᱫᱚ ᱠᱤᱥᱟᱹᱬ ᱠᱚ ᱛᱟᱦᱮᱱᱟ, ᱩᱱᱠᱩ ᱫᱚ ᱥᱚᱱᱟ ᱠᱚ ᱦᱚᱨᱚᱜ ᱠᱟᱛᱮᱱ ᱫᱚ ᱵᱟᱠᱚ ᱚᱰᱚᱠᱚᱜᱼᱟ᱾ ᱵᱟᱢ ᱥᱤᱨᱤᱭᱟᱥ ᱞᱮᱱᱟ᱾ ᱯᱨᱟᱝᱠ ᱨᱮᱭᱟᱜ ᱢᱚᱡᱟ ᱵᱟᱭ ᱦᱮᱡ ᱞᱮᱱᱟ᱾ ᱯᱨᱟᱝᱠ ᱨᱮᱭᱟᱜ ᱢᱚᱡᱟ ᱵᱟᱭ ᱦᱮᱡ ᱞᱮᱱᱟ, ᱟᱨ ᱢᱤᱫ ᱫᱤᱱ ᱯᱨᱟᱝᱠ ᱢᱮᱭᱟ ᱦᱟᱸᱜ᱾ ᱤᱧ ᱫᱚ ᱪᱤᱠᱟᱹ ᱫᱟᱲᱮᱭᱟᱜ ᱦᱩᱭᱩᱜᱼᱟ? ᱨᱚᱲ ᱨᱤᱧ ᱴᱷᱤᱠᱟᱹ ᱢᱮᱭᱟ ᱛᱟᱞᱟᱝ᱾ ᱪᱮᱫ? ᱪᱮᱫ ᱞᱮᱠᱟ ᱨᱮ? ᱤᱧ ᱵᱟᱵᱟ ᱱᱚᱝᱠᱟ ᱜᱤᱧ ᱨᱚᱲᱟ, ᱱᱚᱨᱢᱟᱞ ᱜᱮ᱾ ᱵᱟᱝ ᱜᱮ, ᱚᱱᱟ ᱢᱤᱫᱴᱟᱝ ᱵᱷᱮᱜᱟᱨ ᱤᱢᱳᱥᱚᱱᱟᱞ ᱦᱤᱡᱩᱜᱼᱟ, ᱚᱱᱟ ᱚᱨᱤᱡᱤᱱᱟᱞ ᱱᱚᱝᱠᱟ ᱦᱩᱱᱟᱹᱝ ᱤᱧ ᱢᱮᱛᱟᱢ, ᱢᱤᱫᱴᱟᱝ ᱠᱟᱛᱷᱟᱧ ᱞᱟᱹᱭ ᱟᱢᱟ᱾ ᱢᱤᱫᱴᱟᱝ ᱠᱟᱛᱷᱟ, ᱚᱱᱟ ᱠᱚᱫᱚ ᱮᱠᱴᱤᱝ ᱠᱟᱱᱟ, ᱢᱤᱫᱴᱟᱝ ᱠᱟᱛᱷᱟ ᱞᱟᱹᱭ ᱠᱚᱫᱚ᱾ ᱟᱫᱚ ᱤᱭᱟᱹ ᱢᱟ ᱟᱫ ᱠᱮᱫ ᱫᱚ᱾ ᱯᱟᱜᱽᱨᱟ ᱢᱟᱧ ᱟᱫ ᱠᱮᱫ ᱫᱚ, ᱚᱱᱠᱟ᱾ ᱦᱳᱭ, ᱚᱱᱟ ᱰᱟᱭᱨᱮᱠᱴ ᱚᱱᱟ ᱢᱤᱫᱴᱟᱝ ᱠᱟᱛᱷᱟᱧ ᱞᱟᱹᱭ ᱟᱢᱟ, ᱚᱱᱟ ᱯᱷᱤᱞᱢ ᱞᱮᱠᱟ ᱪᱮ ᱮᱠᱴᱤᱝ ᱞᱮᱠᱟᱢ ᱞᱟᱹᱭᱮᱫ ᱫᱚ᱾ ᱵᱩᱡᱷᱟᱹᱣ? ᱟᱫᱚ ᱢᱟᱨᱟᱝ ᱵᱩᱨᱩ ᱡᱟᱦᱮᱨ ᱟᱭᱳᱣᱟᱜ ᱟᱥᱤᱥ ᱛᱮ ᱵᱟᱹᱧ ᱟᱫ ᱞᱮᱜᱼᱟ᱾ ᱥᱟᱭ ᱥᱟᱭ ᱥᱟᱨᱦᱟᱣ ᱥᱟᱶᱛᱮ ᱜᱚᱰ ᱡᱚᱦᱟᱨ᱾ ᱦᱳᱭ, ᱢᱟ ᱛᱚᱵᱮ ᱟᱨ ᱥᱤᱨᱤᱭᱟᱥ ᱦᱚᱸ ᱵᱟᱢ ᱥᱤᱨᱤᱭᱟᱥ ᱞᱮᱱᱟ, ᱯᱨᱟᱝᱠ ᱛᱤᱧᱮᱢ ᱯᱷᱮᱞ ᱠᱟᱫᱟ᱾ ᱯᱷᱟᱥᱴ ᱴᱟᱭᱤᱢ ᱤᱧ ᱯᱨᱟᱝᱠ ᱵᱷᱤᱰᱤᱭᱳᱭᱮᱫ ᱢᱮ ᱛᱟᱦᱮᱱ᱾ ᱤᱧ ᱦᱚᱧ ᱯᱨᱟᱝᱠ ᱢᱮᱭᱟ ᱦᱟᱯᱮ ᱦᱟᱭ ᱟᱨ ᱢᱤᱫ ᱫᱤᱱ᱾ ᱥᱟᱹᱨᱤ? ᱱᱤᱭᱟᱹ ᱦᱟᱴ ᱩᱛᱨᱟᱹᱣ ᱨᱮᱜᱮ ᱯᱨᱟᱝᱠ ᱤᱧ ᱢᱮ᱾ ᱦᱮᱸ᱾ ᱚᱱᱠᱟ ᱦᱚᱸ ᱦᱩᱭᱩᱜᱼᱟ᱾ ᱦᱳᱭ ᱛᱚᱵᱮ᱾ ᱦᱳᱭ, ᱞᱚᱜᱚᱱ ᱫᱷᱟᱨᱟ ᱥᱮᱱᱚᱜ ᱯᱮ, ᱞᱚᱜᱚᱱ ᱫᱷᱟᱨᱟ ᱦᱤᱡᱩᱜ ᱯᱮ᱾ ᱵᱟᱝᱜᱮ, ᱰᱟᱭᱨᱮᱠᱴ ᱤᱭᱟᱹ ᱠᱚᱨᱮᱢ ᱧᱟᱢ ᱩᱛᱟᱹᱨᱟ᱾ ᱟᱨᱢᱤ ᱠᱚ ᱪᱮ ᱯᱩᱞᱤᱥ ᱠᱚ᱾ ᱵᱟᱭ ᱥᱤᱨᱤᱭᱟᱥ ᱞᱮᱱᱟ ᱛᱚᱵᱮ, ᱤᱧ ᱵᱟᱹᱧ ᱨᱚᱲ ᱫᱟᱲᱮᱭᱟᱫᱟ᱾ ᱤᱧ ᱢᱟ ᱱᱚᱝᱠᱟ ᱜᱮ ᱱᱚᱨᱢᱟᱞ ᱨᱚᱲᱟᱹᱧ ᱥᱮ, ᱟᱨ ᱵᱟᱭ ᱥᱟᱹᱨᱤ ᱞᱮᱱᱟ ᱯᱟᱞᱮᱱ᱾ ᱢᱚᱡᱟ ᱵᱟᱭ ᱦᱮᱡ ᱞᱮᱱᱟ ᱛᱟᱵᱚ᱾ ᱯᱷᱟᱥᱴ ᱯᱨᱟᱝᱠ ᱵᱷᱤᱰᱤᱭᱳ ᱨᱮ ᱯᱷᱮᱞ ᱮᱱᱟᱹᱧ, ᱯᱷᱮᱞ, ᱡᱤᱨᱳ᱾ ᱟᱨ ᱮᱱᱛᱮ ᱨᱮᱦᱚᱸ ᱱᱚᱣᱟ ᱵᱷᱤᱰᱤᱭᱳ ᱪᱮᱫ ᱞᱮᱠᱟ ᱟᱯᱮ ᱯᱮ ᱵᱩᱡᱷᱟᱹᱣ ᱠᱮᱜᱼᱟ, ᱠᱚᱢᱮᱱᱴ ᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱟᱨᱦᱚᱸ ᱯᱨᱟᱝᱠ, ᱟᱹᱞᱤᱧ ᱵᱷᱤᱛᱨᱤ ᱨᱮ ᱯᱨᱟᱝᱠ ᱦᱩᱭᱩᱜ ᱢᱟ, ᱚᱱᱟ ᱵᱷᱤᱰᱤᱭᱳ ᱧᱮᱞ ᱥᱟᱱᱟᱭᱮᱫ ᱯᱮ ᱮᱱᱠᱷᱟᱱ ᱠᱚᱢᱮᱱᱴ ᱯᱮ ᱡᱳᱨ᱾ ᱟᱨ ᱯᱨᱟᱝᱠ ᱵᱷᱤᱰᱤᱭᱳ ᱱᱟᱦᱟᱜ ᱦᱤᱲᱤᱧ ᱴᱷᱤᱠ ᱦᱚᱪᱚᱭᱟᱵᱚ, ᱡᱟᱦᱟᱱᱟᱜ ᱜᱮ ᱰᱮᱧᱡᱚᱨ ᱫᱷᱟᱨᱟ ᱯᱨᱟᱝᱠ ᱦᱩᱭᱩᱜᱼᱟ᱾ ᱩᱱᱟᱹᱜ ᱰᱮᱧᱡᱚᱨ ᱦᱚᱸ ᱵᱟᱝᱟ, ᱡᱟᱹᱥᱛᱤ ᱰᱮᱧᱡᱚᱨ ᱯᱨᱟᱝᱠ ᱟᱜ ᱦᱚᱸ ᱵᱮᱥ ᱵᱟᱝᱟ ᱛᱟᱵᱚ᱾ ᱟᱫᱚ ᱱᱟᱦᱟᱜ ᱱᱚᱨᱢᱟᱞ ᱫᱷᱟᱨᱟ ᱜᱮ ᱱᱟᱦᱟᱜ ᱯᱨᱟᱝᱠ ᱦᱩᱭᱩᱜᱼᱟ, ᱢᱟᱱᱮ ᱱᱚᱝᱠᱟ ᱛᱤᱨᱤ ᱯᱩᱨᱩᱥ ᱥᱟᱹᱜᱟᱹᱭ ᱵᱷᱤᱛᱨᱤ ᱨᱮᱭᱟᱜ ᱜᱮ ᱱᱟᱦᱟᱜ ᱯᱨᱟᱝᱠ ᱦᱩᱭᱩᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱝᱠᱟ ᱜᱮ ᱱᱚᱰᱮ ᱜᱮᱵᱚᱱ ᱢᱩᱪᱟᱹᱫ ᱠᱟᱜᱼᱟ᱾ ᱟᱨ ᱠᱷᱟᱡ ᱡᱤᱞᱤᱧᱚᱜ ᱠᱟᱱᱟ, ᱡᱤᱞᱤᱧ ᱵᱷᱤᱰᱤᱭᱳ ᱧᱮᱞ ᱫᱚ ᱡᱚᱛᱚ ᱜᱮ ᱵᱳᱨᱤᱝ ᱜᱮᱵᱚ ᱵᱩᱡᱷᱟᱹᱣᱟ᱾ ᱚᱠᱚᱭ ᱴᱷᱮᱱ ᱦᱚᱸ ᱩᱱᱟᱹᱜ ᱱᱤᱛᱚᱜ ᱢᱟ ᱡᱚᱛᱚ ᱦᱚᱲ ᱵᱤᱡᱤ ᱵᱷᱤᱲ ᱨᱮᱵᱚ ᱛᱟᱦᱮᱸ ᱠᱚᱜ ᱠᱟᱱᱟ, ᱚᱠᱚᱭ ᱴᱷᱮᱱ ᱦᱚᱸ ᱡᱟᱹᱥᱛᱤ ᱴᱟᱭᱤᱢ ᱵᱟᱝ ᱛᱟᱦᱮᱱ ᱠᱟᱱᱟ᱾ ᱚᱱᱟᱛᱮ ᱠᱤᱪᱷᱤ ᱠᱤᱪᱷᱤ ᱴᱟᱭᱤᱢ ᱧᱮᱞᱟᱛᱮ ᱚᱱᱟ ᱤᱭᱩᱴᱩᱵᱽ ᱠᱚᱵᱚ ᱧᱮᱞ ᱵᱟᱲᱟᱭᱟ ᱵᱟᱝ, ᱦᱳᱭ, ᱚᱱᱮ ᱚᱱᱠᱟ᱾ ᱛᱚ ᱚᱱᱟ ᱠᱷᱟᱹᱛᱤᱨ ᱱᱟᱦᱟᱜ ᱡᱟᱹᱥᱛᱤ ᱞᱚᱝ ᱵᱷᱤᱰᱤᱭᱳ ᱫᱚ ᱱᱟᱦᱟᱜ ᱵᱟᱵᱚ ᱵᱮᱱᱟᱣᱮᱫᱼᱟ, ᱱᱚᱝᱠᱟ ᱥᱚᱨᱴ ᱥᱚᱨᱴ ᱵᱷᱤᱰᱤᱭᱳ ᱠᱚᱜᱮ᱾ ᱟᱯᱮ ᱦᱚᱸ ᱮᱱᱡᱚᱭ ᱯᱮ, ᱟᱞᱮ, ᱤᱧ ᱦᱚᱸ ᱛᱚᱵᱮ ᱵᱮᱱᱟᱣ ᱤᱧ ᱮᱱᱡᱚᱭ ᱤᱧ ᱵᱩᱡᱷᱟᱹᱣᱮᱫᱼᱟ᱾ ᱛᱚ ᱥᱟᱱᱟᱢ ᱠᱚ ᱱᱟᱯᱟᱭ ᱨᱮᱜᱮ ᱛᱟᱦᱮᱱ ᱯᱮ, ᱠᱩᱥᱤ ᱨᱟᱹᱥᱠᱟᱹ ᱨᱮ ᱛᱟᱦᱮᱱ ᱯᱮ᱾ ᱟᱨ ᱤᱧ ᱯᱟᱥᱴᱟ ᱥᱮᱫ ᱠᱷᱚᱱ ᱡᱚᱦᱟᱨ, ᱧᱟᱯᱟᱢ ᱟᱵᱚᱱ ᱱᱮᱠᱥᱴ ᱵᱷᱞᱚᱜ ᱨᱮ᱾ ᱵᱟᱭ᱾